ᱜᱚᱲᱚᱢ, ᱟᱢ ᱥᱟᱞᱟᱜ ᱧᱮᱯᱮᱞ ᱦᱩᱭᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱢ ᱴᱷᱮᱱ ᱜᱤᱧ ᱥᱮᱱᱚᱜ ᱠᱟᱱ ᱛᱟᱦᱮᱸᱜᱼᱟ᱾ ᱤᱧ ᱴᱷᱮᱱ ᱜᱮ? ᱦᱳᱭ᱾ ᱞᱩᱞᱩ ᱵᱟᱝ ᱠᱟᱱᱟ᱾ ᱜᱚᱲᱚᱢ! ᱦᱮᱸ? ᱜᱚᱲᱚᱢ! ᱦᱚᱸ, ᱜᱚᱲᱚᱢ, ᱞᱟᱹᱭ ᱢᱮᱥᱮ᱾ ᱱᱩᱭ ᱫᱚ ᱚᱠᱚᱭ ᱠᱟᱱᱟᱭ? ᱚᱠᱚᱭ ᱠᱟᱱᱟ ᱢᱮᱱᱫᱚ ᱜᱤᱫᱽᱨᱟᱹ ᱠᱟᱱᱟᱭ᱾ ᱜᱤᱫᱽᱨᱟᱹ ᱢᱟ ᱜᱤᱫᱽᱨᱟᱹ ᱜᱮ᱾ ᱟᱞᱟᱝ ᱪᱮᱫ ᱞᱟᱝ ᱨᱚᱯᱚᱲ ᱞᱮᱱᱟ? ᱟᱞᱟᱝ ᱪᱮᱫ ᱞᱟᱝ ᱨᱚᱯᱚᱲ ᱞᱮᱱᱟ? ᱪᱮᱫ ᱞᱟᱝ ᱨᱚᱯᱚᱲ ᱞᱮᱱᱟ? ᱪᱮᱫ ᱞᱟᱝ ᱨᱚᱯᱚᱲ ᱞᱮᱱᱟ? ᱩᱭᱦᱟᱹᱨ ᱢᱮᱱᱟᱜ ᱛᱟᱢᱟ? ᱦᱳᱭ, ᱢᱮᱱᱟᱜ ᱛᱤᱧᱟ᱾ ᱦᱮᱸ? ᱵᱮᱥ ᱴᱷᱤᱠᱮᱢ ᱵᱟᱲᱟᱭᱟ, ᱤᱧ ᱵᱟᱦᱨᱮ ᱫᱤᱥᱚᱢ ᱨᱤᱧ ᱠᱟᱹᱢᱤᱭᱟ᱾ ᱦᱳᱭ᱾ ᱦᱮᱸ? ᱪᱷᱩᱴᱤ ᱨᱤᱧ ᱦᱤᱡᱩᱜᱼᱟ, ᱟᱨᱦᱚᱸᱧ ᱨᱩᱣᱟᱹᱲᱟ᱾ ᱪᱷᱩᱴᱤ ᱨᱤᱧ ᱦᱤᱡᱩᱜᱼᱟ, ᱟᱨᱦᱚᱸᱧ ᱨᱩᱣᱟᱹᱲᱟ᱾ ᱦᱳᱭ᱾ ᱢᱮᱱᱠᱷᱟᱱ ᱢᱟᱲᱟᱝ ᱫᱷᱟᱣ ᱨᱮᱞᱟᱝ ᱨᱚᱯᱚᱲ ᱪᱷᱤᱸᱰᱟᱹᱣ ᱟᱠᱟᱱᱟ, ᱱᱤᱭᱟᱹ ᱫᱷᱟᱣ ᱦᱤᱡᱩᱜ ᱛᱮ ᱟᱢᱟᱜ ᱠᱚᱞᱮ ᱨᱮ ᱜᱤᱫᱽᱨᱟᱹ, ᱱᱚᱣᱟ ᱫᱚ ᱪᱮᱫ? ᱠᱟᱛᱷᱟ ᱫᱚ ᱵᱩᱡᱷᱟᱹᱣ ᱢᱮ᱾ ᱛᱷᱤᱨᱚᱜ ᱢᱮ, ᱛᱷᱤᱨᱚᱜ ᱢᱮ᱾ ᱵᱟᱰᱟᱭ ᱛᱟᱦᱮᱸ ᱤᱧ, ᱵᱟᱰᱟᱭ ᱛᱟᱦᱮᱸ ᱤᱧ ᱟᱢ ᱱᱚᱝᱠᱟᱢ ᱠᱟᱹᱢᱤᱭᱟ ᱢᱮᱱᱛᱮ᱾ ᱟᱢ ᱤᱧ ᱢᱤᱫ ᱫᱤᱱ ᱦᱤᱞᱳᱜ ᱵᱟᱹᱜᱤ ᱠᱟᱛᱮᱫ ᱮᱴᱟᱜ ᱨᱮᱢ ᱡᱟᱶᱟᱭᱚᱜᱼᱟ, ᱱᱚᱣᱟ ᱫᱚᱧ ᱵᱟᱰᱟᱭ ᱛᱟᱦᱮᱸᱜᱼᱟ᱾ ᱚᱱᱟ ᱠᱷᱟᱹᱛᱤᱨ ᱛᱮᱦᱮᱧ ᱤᱧᱟᱜ ᱢᱮᱫ ᱢᱟᱲᱟᱝ ᱨᱮ ᱟᱢ ᱢᱤᱫᱴᱟᱝ ᱜᱤᱫᱽᱨᱟᱹ, ᱵᱮᱠᱮᱞ ᱵᱮᱠᱮᱞ ᱜᱤᱫᱽᱨᱟᱹ ᱦᱚᱵᱚᱨ ᱟᱛᱮᱢ ᱟᱹᱜᱩ ᱠᱟᱣᱫᱤᱧᱟ, ᱟᱫᱚ ᱦᱟᱸᱜ ᱮᱢ ᱫᱮᱠᱷᱟᱣᱟᱹᱧ ᱠᱟᱱᱟ, ᱱᱩᱜᱼᱩᱭ ᱜᱤᱫᱽᱨᱟᱹ ᱢᱤᱫᱴᱟᱝ ᱤᱧ ᱡᱚᱱᱢᱚ ᱠᱟᱫᱮ᱾ ᱛᱷᱤᱨᱚᱜ ᱢᱮ, ᱵᱟᱹᱧ ᱟᱸᱡᱚᱢᱟ᱾ ᱟᱢᱟᱜ ᱠᱟᱛᱷᱟ ᱟᱹᱰᱤ ᱜᱟᱱᱤᱧ ᱟᱸᱡᱚᱢ ᱠᱮᱜᱼᱟ, ᱢᱟᱲᱟᱝ ᱫᱷᱟᱣ ᱤᱧ ᱟᱸᱡᱚᱢ ᱞᱮᱜᱼᱟ᱾ ᱚᱱᱟ ᱠᱷᱟᱹᱛᱤᱨ ᱛᱮᱦᱮᱧ ᱯᱩᱨᱟᱹ ᱵᱚᱦᱚᱜ ᱮᱢ ᱯᱩᱴᱨᱩ ᱠᱮᱫ ᱛᱤᱧᱟᱹ᱾ ᱢᱟᱱᱮ ᱟᱹᱣᱨᱤᱢ ᱵᱟᱹᱲᱤᱡ ᱮᱢ ᱵᱩᱡᱷᱟᱹᱣᱮᱜᱼᱟ᱾ ᱟᱸᱡᱚᱢ ᱢᱮᱥᱮ᱾ ᱩᱵ ᱠᱚ ᱢᱮᱱᱟᱜ ᱛᱩᱞᱩᱡ ᱯᱩᱴᱨᱩ ᱞᱮᱠᱟᱧ ᱵᱩᱡᱷᱟᱹᱣᱮᱜᱼᱟ᱾ ᱪᱮᱫ ᱤᱧ ᱢᱮᱛᱟᱢᱟ, ᱜᱚᱲᱚᱢ? ᱳᱦᱳ, ᱜᱚᱲᱚᱢ, ᱠᱟᱛᱷᱟ ᱟᱨ ᱢᱤᱫᱴᱤᱡ ᱟᱸᱡᱚᱢ ᱛᱤᱧ ᱢᱮ᱾ ᱨᱟᱹᱜᱤ ᱜᱤᱧ ᱵᱩᱡᱷᱟᱹᱣ ᱪᱟᱵᱟ ᱠᱮᱜᱼᱟ, ᱜᱚᱲᱚᱢ᱾ ᱱᱮ, ᱱᱚᱜᱼᱚᱭ ᱱᱚᱣᱟ ᱜᱮ, ᱱᱚᱜᱼᱚᱭ ᱱᱚᱣᱟ ᱫᱚᱛᱚ ᱟᱢᱮᱢ ᱠᱤᱨᱤᱧ ᱟᱹᱫᱤᱧ ᱛᱟᱦᱮᱸᱫ᱾ ᱩᱭᱦᱟᱹᱨ ᱢᱮᱱᱟᱜ ᱛᱤᱧᱟᱹ, ᱱᱮ ᱟᱢᱤᱡ ᱜᱤᱫᱽᱨᱟᱹ᱾ ᱱᱚᱣᱟ ᱛᱮ ᱯᱚᱴᱚᱢᱮ ᱢᱮ, ᱱᱩᱭ ᱦᱚᱨᱚᱜ ᱟᱭ ᱢᱮ᱾ ᱟᱨ ᱟᱨᱦᱚᱸ ᱢᱤᱫᱴᱟᱝ ᱮᱢ ᱮᱢᱟᱫᱤᱧ ᱛᱟᱦᱮᱸᱫ, ᱚᱱᱟ ᱛᱩᱫ ᱵᱟᱝ ᱜᱟᱱᱚᱜ ᱠᱟᱱᱟ᱾ ᱪᱮᱫ ᱤᱧ ᱢᱮᱛᱟᱢᱟ? ᱜᱚᱲᱚᱢ, ᱟᱸᱡᱚᱢ ᱢᱮ, ᱦᱮᱸ᱾ ᱵᱟᱹᱧ ᱟᱸᱡᱚᱢᱟ᱾ ᱛᱮᱦᱮᱧ ᱠᱷᱚᱡ, ᱯᱟᱹᱪᱷᱞᱟᱹ ᱠᱷᱚᱡ ᱟᱞᱚᱢ ᱦᱚᱦᱚᱧᱟ, ᱢᱟᱲᱟᱝ ᱠᱷᱚᱡ ᱦᱚᱸ ᱟᱞᱚᱢ ᱦᱚᱦᱚᱧᱟ᱾ ᱟᱢᱟᱜ ᱤᱧᱟᱜ ᱥᱟᱹᱜᱟᱹᱭ ᱫᱚ ᱛᱚᱯᱟᱜ ᱟᱠᱟᱱᱟ᱾ ᱛᱮᱦᱮᱧᱤᱧ ᱵᱟᱰᱟᱭ ᱩᱛᱟᱹᱨ ᱠᱮᱜᱼᱟ᱾ ᱟᱢ ᱫᱚ ᱟᱹᱰᱤ ᱜᱮᱢ ᱪᱤᱠᱟᱹ, ᱵᱟᱹᱧ ᱞᱟᱹᱭᱟ᱾ ᱥᱚᱢᱚᱭ ᱥᱮᱴᱮᱨᱚᱜᱼᱟ, ᱚᱠᱛᱚ ᱥᱮᱴᱮᱨᱚᱜᱼᱟ, ᱤᱱ ᱦᱤᱞᱳᱜ ᱡᱷᱚᱛᱚ ᱦᱤᱥᱟᱹᱵ ᱠᱤᱛᱟᱹᱵᱤᱧ ᱫᱮᱠᱷᱟᱣ ᱟᱢᱟ ᱟᱢ ᱫᱚ᱾ ᱜᱚᱲᱚᱢ, ᱠᱟᱛᱷᱟ ᱟᱸᱡᱚᱢ ᱢᱮ᱾ ᱱᱩᱭ ᱟᱞᱮ ᱵᱟᱹᱦᱩ ᱦᱚᱸ ᱟᱹᱰᱤ ᱡᱳᱨᱤᱧ ᱨᱟᱹᱜᱤᱭᱟᱭᱟ᱾ ᱱᱤᱭᱟᱹ ᱚᱠᱛᱚ ᱨᱮᱜᱮ ᱜᱤᱫᱽᱨᱟᱹ ᱤᱧᱟᱹᱜ ᱮᱢ ᱨᱮᱱᱟᱜ ᱛᱟᱦᱮᱸ ᱠᱟᱱ ᱛᱟᱭᱟ᱾ ᱢᱟᱥᱮ, ᱢᱟᱥᱮ, ᱜᱚᱲᱚᱢ ᱛᱤᱱᱟᱹᱜ ᱟᱥᱟ ᱠᱟᱛᱮ ᱦᱮᱡ ᱞᱮᱱ ᱛᱟᱦᱮᱸᱫ ᱤᱧ ᱥᱟᱞᱟᱜ ᱧᱮᱯᱮᱞᱚᱜ ᱞᱟᱹᱜᱤᱫ, ᱚᱱᱟ ᱯᱩᱨᱟᱹ ᱵᱷᱟᱸᱜᱚᱲᱮᱱ ᱛᱟᱭᱟ, ᱯᱩᱨᱟᱹ ᱫᱩᱠ ᱠᱟᱛᱮ ᱪᱟᱞᱟᱣ ᱮᱱᱟᱭ᱾ ᱛᱤᱱᱟᱹᱜ ᱡᱳᱨᱮ ᱨᱟᱹᱜᱤ ᱠᱟᱹᱫᱤᱧᱟ ᱢᱟᱥᱮ, ᱞᱟᱹᱭ ᱦᱚᱸ ᱵᱟᱹᱧ ᱞᱟᱹᱭ ᱫᱟᱲᱮᱭᱟᱫᱮᱭᱟ ᱡᱮ ᱱᱩᱭ ᱫᱚ ᱟᱞᱮ ᱵᱟᱹᱦᱩᱤᱡ ᱜᱤᱫᱽᱨᱟᱹ ᱠᱟᱱᱟᱭ᱾ ᱩᱱᱤ ᱵᱷᱟᱹᱵᱤ ᱠᱮᱜᱼᱟᱭ ᱤᱧᱤᱡ ᱜᱤᱫᱽᱨᱟᱹ ᱜᱮ ᱪᱮᱫ ᱪᱚ᱾ ᱪᱷᱤ, ᱪᱷᱤ, ᱛᱤᱱᱟᱹᱜ ᱤᱧ ᱠᱩᱥᱤᱭᱟᱫᱮ ᱛᱟᱦᱮᱸᱫ ᱜᱚᱲᱚᱢ, ᱢᱟᱱᱮ ᱥᱤᱵᱤᱞ ᱥᱤᱵᱤᱞᱤᱧ ᱨᱚᱯᱚᱲᱟ ᱢᱮᱱᱛᱮᱧ ᱵᱷᱟᱹᱵᱤ ᱞᱮᱜᱼᱟ, ᱟᱹᱰᱤ ᱫᱩᱠ ᱠᱟᱛᱮ ᱪᱟᱞᱟᱣᱱᱟ, ᱨᱚᱦᱮᱫ ᱦᱚᱴᱚ ᱠᱟᱛᱮ ᱪᱟᱞᱟᱣᱱᱟ᱾ ᱪᱤᱠᱟᱹᱛᱤᱧ ᱵᱩᱡᱷᱟᱹᱣᱮᱭᱟ ᱢᱟᱥᱮ? ᱵᱟᱭ ᱵᱩᱡᱷᱟᱹᱜ ᱜᱮᱭᱟ ᱱᱩᱭ ᱫᱚ᱾ ᱛᱤᱱᱟᱹᱜ ᱡᱳᱨ ᱛᱟᱨ ᱜᱚᱲᱚᱢ ᱫᱚᱭ ᱨᱟᱹᱜᱤ ᱠᱟᱱᱟ᱾ ᱱᱚᱜᱼᱚᱭ ᱫᱚᱛᱚ ᱠᱚ ᱛᱩᱫ ᱟᱛᱮ ᱮᱢ ᱦᱚᱴᱚᱣᱟᱫ ᱫᱤᱧᱟᱭ᱾ ᱢᱟᱥᱮ ᱢᱟᱥᱮ, ᱡᱟᱦᱟᱱᱟᱜ ᱜᱮ ᱪᱤᱠᱟᱹ ᱜᱚᱫ ᱮᱱ, ᱚᱠᱛᱚ ᱜᱤᱧ ᱛᱟᱸᱜᱤᱭᱟ, ᱯᱟᱪᱮ ᱟᱡᱛᱮ ᱵᱩᱡᱷᱟᱹᱣ ᱧᱟᱢ ᱛᱮ ᱤᱧ ᱥᱟᱞᱟᱜ ᱮ ᱨᱚᱯᱚᱲ ᱜᱮᱭᱟ᱾ ᱵᱟᱭ ᱜᱟᱱᱚᱜᱼᱟ᱾ ᱮᱛᱟᱝ ᱞᱩᱴᱤ ᱪᱟᱨᱮᱡ ᱢᱩ, ᱦᱟᱣ ᱰᱟᱸᱰᱟ ᱦᱚᱲᱢᱚ ᱛᱟᱢ᱾ ᱤᱧ ᱵᱟᱢ ᱠᱩᱥᱤᱭᱟᱫᱤᱧᱟ, ᱫᱮᱠᱷᱟᱣ ᱠᱮᱜ ᱟᱢ ᱟᱢᱟᱜ ᱫᱟᱢ᱾ ᱵᱟᱭ ᱜᱟᱱᱚᱜᱼᱟ᱾ ᱛᱮᱸᱜᱮ ᱛᱮᱸᱜᱮ ᱫᱩᱞᱟᱹᱲ ᱛᱮᱢ ᱯᱟᱜᱽᱞᱟ ᱠᱤᱫᱤᱧᱟ᱾ ᱢᱚᱭᱮ ᱢᱚᱭᱮ ᱫᱩᱞᱟᱹᱲ ᱛᱮᱢ ᱦᱤᱲᱤᱧ ᱠᱤᱫᱤᱧᱟ᱾ ᱵᱟᱭ ᱜᱟᱱᱚᱜᱼᱟ᱾ ᱨᱩᱯᱥᱤ ᱠᱷᱚᱱ ᱵᱟᱝᱨᱤ ᱯᱩᱥᱤ, ᱨᱮᱞ ᱜᱟᱹᱰᱤ ᱢᱟ ᱠᱷᱟᱠᱟ ᱠᱷᱟ᱾ ᱛᱷᱤᱨᱩ ᱢᱮ, ᱟᱨ ᱵᱟᱝᱠᱷᱟᱱ ᱟᱨᱮᱡ ᱟᱢᱟᱹᱧ ᱫᱟᱠᱟ ᱫᱟᱜ᱾ ᱵᱟᱯᱨᱮ, ᱮᱠᱞᱟ ᱨᱮ ᱱᱚᱰᱮ ᱫᱩᱲᱩᱵ ᱠᱟᱛᱮ ᱯᱟᱹᱣᱨᱟᱹ ᱧᱩ ᱠᱟᱛᱮ ᱟᱹᱰᱤ ᱡᱳᱨᱮᱢ ᱰᱟᱭᱞᱚᱜ ᱫᱟᱲᱮᱭᱟᱜ ᱠᱟᱱᱟ ᱵᱟ? ᱱᱚᱣᱟ ᱟᱢᱟᱜ ᱦᱩᱨᱤ ᱟᱸᱡᱚᱢ ᱛᱮ ᱟᱹᱛᱩ ᱦᱚᱲ ᱠᱚ ᱪᱮᱫ ᱠᱚ ᱞᱟᱹᱭᱟ ᱵᱟᱲᱟᱭᱟᱢ? ᱞᱟᱹᱭᱟ ᱠᱚ ᱚᱱᱟ ᱠᱩᱞᱦᱤ ᱢᱩᱪᱟᱹᱫ ᱡᱮᱴᱮ ᱜᱷᱩᱴᱩ ᱨᱮ ᱚᱠᱚᱭ ᱯᱟᱜᱽᱞᱟ ᱛᱟᱨᱮ ᱦᱩᱨᱤ ᱵᱟᱲᱟᱭᱮᱜᱼᱟ᱾ ᱩᱱᱤ ᱯᱟᱜᱽᱞᱟ ᱧᱮᱧᱮᱞ ᱜᱮ ᱤᱧ ᱫᱚ ᱱᱚᱰᱮᱧ ᱦᱮᱡ ᱞᱮᱱ ᱛᱟᱦᱮᱸᱜᱼᱟ᱾ ᱦᱮᱡ ᱯᱚᱨᱮᱧ ᱵᱟᱰᱟᱭ ᱠᱮᱫ ᱩᱱᱤ ᱯᱟᱜᱽᱞᱟ ᱫᱚ ᱟᱢ ᱜᱮ ᱠᱟᱱᱟᱢ᱾ ᱟᱹᱰᱤ ᱡᱳᱨᱮᱢ ᱦᱩᱨᱤ ᱫᱟᱲᱮᱭᱟᱜ ᱠᱟᱱᱟ ᱵᱟᱥᱮ? ᱛᱷᱤᱨᱩ ᱢᱮ, ᱛᱷᱤᱨᱩ ᱢᱮ, ᱮᱠᱫᱚᱢᱤᱧ ᱢᱮᱛᱟᱢ ᱠᱟᱱᱟ, ᱛᱷᱤᱨ ᱩᱛᱟᱹᱨᱚᱜ ᱢᱮ᱾ ᱟᱢ ᱫᱚ ᱯᱟᱜᱽᱞᱟ ᱠᱚ ᱞᱮᱠᱟᱢ ᱦᱩᱨᱤ ᱵᱟᱲᱟᱭᱟ, ᱟᱹᱛᱩ ᱦᱚᱲ ᱠᱚ ᱡᱚᱛᱚ ᱠᱚ ᱦᱟᱦᱟᱲᱟ ᱪᱟᱵᱟᱭᱮᱱᱟ ᱠᱚ᱾ ᱱᱚᱰᱮ ᱫᱚ ᱧᱩ ᱪᱷᱩᱴᱟᱹᱣ ᱟᱠᱟᱱᱟ᱾ ᱦᱟᱯᱮ ᱟᱨ ᱢᱤᱫ ᱰᱷᱚᱠ ᱧᱩ ᱦᱚᱪᱚᱧ᱾ ᱳᱦᱳ, ᱪᱮᱫ ᱠᱷᱟᱹᱛᱤᱨ ᱱᱚᱝᱠᱟ ᱫᱚᱢ ᱧᱩᱭᱟ? ᱟᱭᱳ, ᱟᱲᱟᱜ ᱢᱮ, ᱟᱲᱟᱜ ᱢᱮ, ᱢᱮᱛᱟᱢ ᱠᱟᱹᱱᱟᱹᱧ, ᱟᱲᱟᱜ ᱢᱮ᱾ ᱟᱲᱟᱜ ᱢᱮ᱾ ᱠᱷᱚᱢᱟ ᱠᱚᱨ᱾ ᱟᱫᱚ ᱩᱱᱟᱹᱜ ᱡᱳᱨ ᱛᱮᱢ ᱴᱷᱮᱞᱟᱣᱤᱧᱟ? ᱴᱷᱮᱞᱟᱣ? ᱟᱫᱚ ᱪᱮᱫᱟᱜ ᱮᱢ ᱞᱤᱵᱩᱨ ᱞᱮᱫᱤᱧ ᱠᱷᱟᱱ ᱮᱨᱤᱧ ᱜᱚᱡ ᱠᱚᱜᱼᱟ ᱥᱮ? ᱜᱚᱡ ᱠᱚᱜᱼᱟ? ᱟᱢ ᱫᱚ ᱢᱤᱫᱴᱟᱝ ᱵᱤᱡᱽᱞᱤ ᱢᱟᱹᱭᱡᱩ᱾ ᱦᱮᱸ? ᱵᱤᱡᱽᱞᱤ ᱢᱟᱹᱭᱡᱩ? ᱟᱢ ᱫᱚ ᱢᱤᱫᱴᱟᱝ ᱪᱤᱞᱤ, ᱩᱰᱤ ᱵᱮᱤᱢᱟᱱ ᱢᱟᱹᱭᱡᱩ ᱠᱟᱱᱟ᱾ ᱟᱢ ᱫᱚ ᱢᱤᱫᱴᱟᱝ ᱪᱤᱞᱤ ᱢᱟᱥᱮ? ᱪᱤᱞᱤ? ᱩᱰᱤ ᱠᱷᱟᱨᱟᱯ ᱠᱩᱲᱤ ᱠᱟᱱᱟᱢ, ᱵᱮᱠᱟᱨ ᱠᱩᱲᱤ ᱠᱟᱱᱟᱢ᱾ ᱟᱪᱪᱷᱟ, ᱪᱮᱫ ᱠᱷᱟᱹᱛᱤᱨᱤᱧ ᱠᱷᱟᱨᱟᱯ ᱮᱱᱟ ᱢᱟᱥᱮ ᱟᱸᱡᱚᱢᱟᱹᱧ? ᱤᱧ ᱥᱟᱞᱟᱜ ᱮᱢ ᱫᱩᱞᱟᱹᱲ ᱠᱮᱫ᱾ ᱦᱮᱸ᱾ ᱫᱩᱞᱟᱹᱲ ᱠᱟᱛᱮ ᱱᱤᱛᱚᱜ ᱮᱴᱟᱜ ᱨᱮ ᱡᱟᱶᱟᱭ ᱠᱷᱟᱹᱛᱤᱨ ᱜᱤᱫᱽᱨᱟᱹ ᱠᱚᱢ ᱡᱚᱱᱢᱚ ᱦᱩᱭ ᱠᱟᱱᱟ᱾ ᱜᱤᱫᱽᱨᱟᱹ? ᱟᱨ ᱛᱚᱵᱮ? ᱪᱮᱫ? ᱤᱧ ᱡᱟᱶᱟᱭ ᱨᱮ ᱟᱢ ᱡᱤᱞ ᱫᱟᱠᱟ ᱡᱚᱢᱮᱢ ᱪᱟᱞᱟᱣ ᱞᱮᱱᱟ? ᱡᱤᱞ ᱫᱟᱠᱟ? ᱦᱳᱭ᱾ ᱞᱟᱹᱭ ᱠᱮᱫ ᱫᱚᱢ ᱡᱟᱶᱟᱭ ᱫᱚᱧ ᱜᱤᱫᱽᱨᱟᱹ ᱮᱸᱜᱟᱛ ᱮᱱᱟᱹᱧ᱾ ᱵᱟᱝᱟ, ᱵᱟᱢ ᱦᱚᱦᱚ ᱠᱟᱣᱫᱤᱧ᱾ ᱟᱫᱚ ᱪᱤᱠᱟᱹᱛᱮᱢ ᱵᱟᱰᱟᱭ ᱠᱮᱫ ᱡᱟᱶᱟᱭ ᱠᱟᱹᱱᱟᱹᱧ ᱢᱮᱱᱛᱮ? ᱦᱮᱸ? ᱤᱧᱤᱡ ᱜᱤᱫᱽᱨᱟᱹ ᱦᱚᱭᱚ ᱨᱩᱣᱟᱹᱲ ᱨᱮ ᱟᱢ ᱱᱤᱢ ᱫᱟᱠᱟ ᱡᱚᱢᱮᱢ ᱪᱟᱞᱟᱣ ᱞᱮᱱᱟ? ᱱᱤᱢ ᱫᱟᱠᱟ, ᱵᱟᱝᱟ, ᱵᱟᱹᱧ ᱪᱟᱞᱟᱣ ᱠᱟᱱᱟ᱾ ᱵᱟᱢ ᱪᱟᱞᱟᱣ ᱠᱟᱱᱟ? ᱥᱟᱯᱷᱟ ᱠᱟᱱᱟ ᱥᱮ ᱱᱚᱣᱟ ᱫᱚ ᱤᱭᱟᱹᱭᱮᱫ ᱟᱢ ᱱᱚᱰᱮ, ᱜᱚᱡᱤᱧ ᱞᱟᱹᱜᱤᱫ ᱟᱢᱮᱢ ᱵᱩᱫᱷᱤ ᱠᱟᱜᱼᱟ᱾ ᱜᱚᱡ ᱠᱟᱛᱮ ᱵᱟᱝ, ᱛᱷᱟᱯᱟ ᱠᱮᱫ ᱢᱤᱭᱟᱹᱧ᱾ ᱛᱷᱟᱯᱟ ᱠᱮᱫ ᱢᱤᱭᱟᱹᱧ᱾ ᱫᱟᱞ ᱠᱚᱫᱚ ᱵᱟᱝ ᱛᱟᱦᱮᱸ ᱠᱚᱜᱼᱟ ᱦᱩᱱᱟᱹᱝ᱾ ᱪᱟᱲᱟᱥ ᱢᱟᱹᱨᱤᱢ ᱛᱷᱟᱯᱟᱧ ᱠᱟᱱᱟ, 3 ᱠᱤᱞᱳᱢᱤᱴᱟᱨ ᱜᱟᱱᱤᱧ ᱯᱷᱟᱱᱴᱤᱞᱚᱜ ᱠᱟᱱᱟ᱾ ᱤᱧᱤᱧ ᱵᱷᱟᱹᱵᱤ ᱠᱮᱜᱼᱟ, ᱩᱱ ᱦᱤᱞᱳᱜ ᱡᱟᱦᱟᱸ ᱞᱟᱝ ᱠᱷᱟᱹᱯᱟᱹᱨᱤᱭᱮᱱᱟ, ᱚᱱᱟ ᱠᱚᱫᱚᱢ ᱦᱤᱲᱤᱧ ᱠᱮᱜᱼᱟ ᱪᱮᱫ ᱪᱚ᱾ ᱦᱤᱲᱤᱧ ᱠᱟᱛᱮ ᱤᱧ ᱴᱷᱮᱱ ᱦᱟᱸᱜ ᱮᱢ ᱨᱚᱯᱚᱲᱟ, ᱮᱢ ᱪᱟᱞᱟᱜᱼᱟ᱾ ᱢᱮᱱᱠᱷᱟᱱ ᱚᱱᱟ ᱠᱚᱫᱚ ᱵᱟᱝ ᱦᱩᱭ ᱞᱮᱱᱛᱮ, ᱟᱢ ᱫᱚ ᱚᱱᱟ ᱥᱚᱛᱟ ᱥᱚᱛᱟᱢ ᱵᱷᱟᱹᱵᱤ ᱠᱮᱜᱼᱟ, ᱤᱧ ᱫᱩᱧ ᱡᱟᱶᱟᱭ ᱩᱛᱟᱹᱨ ᱠᱟᱱᱟ, ᱜᱤᱫᱽᱨᱟᱹ ᱠᱟᱱᱟᱹᱧ, ᱚᱱᱟᱛᱮ ᱦᱮᱡ ᱠᱟᱛᱮ ᱱᱚᱰᱮᱧ ᱵᱩᱞ ᱵᱷᱩᱛᱲᱟᱹᱝ ᱠᱟᱛᱮ ᱚᱱᱮ ᱯᱟᱹᱣᱨᱟᱹ ᱠᱚᱢ ᱧᱩ ᱡᱚᱝᱟᱜ ᱠᱟᱱᱟ ᱵᱟ? ᱢᱟᱱᱮ ᱥᱟᱹᱨᱤ ᱨᱮᱫᱚ ᱟᱫᱚ ᱵᱟᱢ ᱡᱟᱶᱟᱭ ᱟᱠᱟᱱᱟ? ᱥᱟᱹᱨᱤ ᱠᱚᱨᱮ ᱵᱟᱹᱧ ᱡᱟᱶᱟᱭ ᱟᱠᱟᱱᱟ, ᱞᱟᱹᱭᱟᱫ ᱢᱮ ᱫᱩᱧ ᱵᱟᱹᱧ ᱡᱟᱶᱟᱭ ᱟᱠᱟᱱᱟ᱾ ᱟᱫᱚ ᱩᱱᱤ ᱜᱤᱫᱽᱨᱟᱹᱢ ᱦᱚᱵᱚᱨ ᱞᱮᱫᱮ ᱫᱚ ᱚᱠᱚᱭ ᱩᱱᱤ ᱫᱚ? ᱚᱦᱚ, ᱩᱱᱤ ᱜᱤᱫᱽᱨᱟᱹ ᱫᱚ ᱤᱧ ᱫᱟᱫᱟᱭᱤᱡ ᱠᱟᱱᱟᱭ᱾ ᱤᱧ ᱢᱟᱨᱟᱝᱵᱟ ᱦᱚᱯᱚᱱ᱾ ᱢᱟᱱᱮ ᱟᱢ ᱫᱟᱫᱟᱭᱤᱡ ᱵᱟ? ᱟᱨ ᱵᱟ ᱪᱮᱛᱟ? ᱟᱢᱤᱡ ᱫᱚ ᱵᱟᱝ ᱠᱟᱱᱟ? ᱵᱟᱝ ᱠᱟᱱᱟᱭ ᱥᱮ᱾ ᱡᱟᱶᱟᱭ ᱦᱚᱸ ᱵᱟᱢ ᱡᱟᱶᱟᱭ ᱟᱠᱟᱱᱟ? ᱡᱟᱶᱟᱭ ᱦᱚᱸ ᱵᱟᱹᱧ ᱡᱟᱶᱟᱭ ᱟᱠᱟᱱᱟ᱾ ᱱᱚᱣᱟ ᱵᱷᱟᱹᱵᱤ ᱠᱟᱛᱮ ᱜᱮ ᱟᱢ ᱫᱚ ᱥᱤᱧ ᱧᱤᱫᱟᱹ ᱯᱟᱹᱣᱨᱟᱹᱢ ᱧᱩᱭᱮᱫᱼᱟ ᱯᱟᱪᱮ? ᱱᱟᱯᱟᱭᱮᱱᱟ, ᱵᱟᱠᱷᱟᱡ ᱱᱮᱛᱮ ᱢᱟ ᱠᱤᱰᱱᱤ ᱠᱚ ᱠᱷᱟᱨᱟᱯ ᱪᱟᱵᱟ ᱠᱚᱜ ᱛᱤᱧᱟ ᱯᱟᱹᱨᱣᱟᱹ ᱧᱩ ᱧᱩ ᱛᱮ᱾ ᱠᱷᱟᱨᱟᱯ ᱦᱚᱪᱚᱣᱟᱜ ᱛᱟᱢ᱾ ᱤᱧ ᱡᱟᱦᱟᱸᱧ ᱢᱚᱱᱮ ᱞᱮᱜᱼᱟ ᱟᱢ ᱥᱟᱞᱟᱜ ᱤᱧ ᱨᱚᱯᱚᱲ ᱨᱩᱣᱟᱹᱲᱟ ᱢᱮᱱᱛᱮ, ᱦᱚᱸ᱾ ᱚᱱᱟ ᱥᱟᱹᱜᱟᱹᱭ ᱠᱚ ᱱᱚᱰᱮᱧ ᱛᱚᱯᱟᱜ ᱦᱚᱴᱚ ᱠᱟᱜ ᱵᱟᱹᱭ ᱠᱟᱱᱟ᱾ ᱵᱟᱹᱭ ᱛᱮ ᱦᱟᱱᱮ ᱦᱤᱞᱳᱜ ᱨᱤᱧ ᱛᱚᱯᱟᱜ ᱞᱮᱫ ᱛᱟᱦᱮᱸᱫ, ᱚᱱᱟ ᱯᱟᱹᱣᱨᱟᱹ ᱡᱟᱦᱟᱸᱢ ᱧᱩᱭᱟ ᱥᱮ, ᱦᱮᱸ᱾ ᱟᱨᱦᱚᱸ ᱯᱚᱭᱥᱟᱧ ᱮᱢ ᱦᱚᱴᱚ ᱟᱢᱟ, ᱯᱟᱹᱣᱨᱟᱹ ᱧᱩ ᱛᱮᱜᱮ ᱟᱢ ᱫᱚ ᱛᱟᱦᱮᱸ ᱠᱚᱜ ᱢᱮ᱾ ᱵᱟᱝᱟ, ᱟᱸᱡᱚᱢ ᱢᱮ, ᱵᱟᱹᱭ ᱵᱟᱹᱭ ᱛᱮ ᱱᱤᱥᱟᱹ ᱪᱟᱵᱟ ᱤᱫᱤᱜ ᱠᱟᱱ ᱛᱤᱧᱟ᱾ ᱵᱟᱹᱭ ᱵᱟᱹᱭ ᱛᱮ ᱵᱟᱹᱧ ᱫᱩᱥᱨᱟᱹ ᱞᱟᱝ ᱫᱩᱞᱟᱹᱲ ᱨᱩᱣᱟᱹᱲᱟ, ᱦᱮᱸ? ᱫᱩᱞᱟᱹᱲ ᱯᱷᱩᱞᱟᱹᱲ ᱤᱧ ᱫᱚ ᱵᱟᱹᱧ ᱫᱩᱞᱟᱹᱲᱟ, ᱪᱟᱞᱟᱣ ᱞᱮᱱ ᱜᱮ᱾ ᱮ ᱜᱚᱲᱚᱢ᱾ ᱵᱟᱭ ᱟᱸᱡᱚᱢ ᱞᱮᱜᱼᱟᱭ, ᱪᱤᱠᱟᱹᱛᱤᱧ ᱢᱟᱱᱟᱣ ᱦᱚᱪᱚᱭᱟ? ᱦᱟᱯᱮ, ᱠᱟᱹᱴᱤᱡ ᱤᱧ ᱜᱤᱛᱤᱡ ᱡᱤᱨᱟᱹᱜᱼᱟ, ᱛᱟᱯᱚᱨᱮ ᱮᱵᱷᱮᱱ ᱠᱟᱛᱮᱫ ᱯᱩᱨᱟᱹ ᱡᱚᱠᱷᱚᱱᱤᱧ ᱨᱤᱛᱟᱹ ᱩᱛᱟᱹᱨᱚᱜᱼᱟ, ᱤᱱᱟᱹ ᱯᱚᱨᱮ ᱜᱟᱯᱟ ᱠᱚ ᱥᱮᱫ ᱤᱧ ᱥᱮᱱᱚᱜᱼᱟ ᱟᱠᱚ ᱚᱲᱟᱜ, ᱟᱨ ᱯᱩᱨᱟᱹ ᱚᱸᱰᱮ ᱟᱠᱚ ᱚᱲᱟᱜ ᱨᱮ ᱥᱤᱵᱤᱞ ᱥᱤᱵᱤᱞ ᱠᱟᱛᱷᱟᱧ ᱢᱮᱛᱟᱭᱟ, ᱤᱱᱟᱹ ᱠᱷᱟᱱ ᱫᱚ ᱦᱟᱸᱜ ᱯᱚᱴᱟᱣ ᱨᱩᱣᱟᱹᱲᱚᱜᱼᱟᱭ᱾ ᱴᱷᱤᱠ ᱠᱟᱛᱷᱟ᱾ ᱦᱟᱯᱮ ᱛᱮᱦᱮᱧ ᱫᱚ ᱟᱨ ᱠᱟᱹᱴᱤᱡ ᱤᱧ ᱧᱩᱣᱟᱱ ᱜᱮ, ᱧᱩ ᱠᱟᱜ ᱟᱹᱧ ᱢᱮᱱ ᱫᱚ ᱛᱮᱦᱮᱧ ᱫᱤᱱᱴᱟ ᱡᱟᱠᱚ ᱧᱩᱭᱟᱹᱧ ᱛᱮᱦᱮᱧ ᱫᱚ, ᱟᱫᱚ ᱪᱮᱫ? ᱮ ᱜᱚᱲᱚᱢ, ᱜᱚᱲᱚᱢ ᱱᱟ᱾ ᱵᱟᱹᱧ ᱵᱷᱟᱹᱵᱤ ᱞᱮᱜᱼᱟ ᱱᱚᱣᱟ ᱡᱚᱱᱚᱢ ᱨᱮᱦᱚᱸ ᱠᱚ ᱫᱩᱞᱟᱹᱲᱤᱧᱟ ᱢᱮᱱᱛᱮ᱾ ᱦᱚᱲᱢᱚ ᱜᱮᱥᱮ ᱵᱩᱰᱷᱤᱭᱮᱱ ᱛᱤᱧᱟ, ᱢᱮᱱᱠᱷᱟᱱ ᱢᱚᱱᱮ ᱫᱚ ᱠᱩᱲᱤ ᱜᱮᱛᱤᱧᱟ᱾ ᱟᱥᱟᱲ ᱵᱚᱸᱜᱟ ᱨᱮ ᱪᱮᱴᱮᱨ ᱧᱩᱨ ᱟᱠᱟᱱ ᱫᱩᱞᱟᱹᱲ ᱴᱷᱩᱲᱜᱟᱹ ᱛᱟᱞᱮ ᱫᱟᱨᱮ ᱨᱮ ᱟᱨ ᱢᱤᱫ ᱫᱷᱟᱣ, ᱟᱨ ᱢᱤᱫ ᱫᱷᱟᱣ ᱱᱟᱣᱟ ᱱᱟᱣᱟ ᱥᱟᱠᱟᱢ ᱥᱟᱜᱮᱱᱚᱜᱼᱟ᱾ ᱮ, ᱨᱚᱝ ᱱᱚᱢᱵᱚᱨ, ᱨᱚᱝ ᱱᱚᱢᱵᱚᱨ ᱠᱟᱱᱟ ᱱᱚᱣᱟ ᱫᱚ, ᱨᱚᱝ ᱱᱚᱢᱵᱚᱨ ᱠᱟᱱᱟ᱾ ᱨᱚᱝ ᱱᱚᱢᱵᱚᱨ ᱫᱚ ᱪᱤᱠᱟᱹᱛᱮ ᱦᱩᱭᱮᱱᱟ? ᱨᱚᱝ ᱱᱚᱢᱵᱚᱨ ᱫᱚ ᱵᱟᱝ, ᱪᱤᱠᱟᱹᱛᱮ ᱦᱩᱭᱱᱟ? ᱨᱟᱭᱤᱴ ᱱᱚᱢᱵᱚᱨ᱾ ᱨᱟᱭᱤᱴ ᱱᱚᱢᱵᱚᱨ᱾ ᱵᱟᱝᱟ, ᱤᱧ ᱫᱚ ᱦᱟᱹᱱᱤ ᱜᱚᱲᱚᱢ ᱴᱷᱮᱱᱤᱧ ᱦᱮᱡ ᱞᱮᱱᱟ, ᱜᱚᱲᱚᱢ᱾ ᱜᱚᱲᱚᱢ ᱵᱟᱝ, ᱤᱧ ᱫᱚ ᱜᱚᱲᱚᱢ ᱛᱮ ᱵᱩᱰᱷᱤ ᱠᱟᱹᱱᱟᱹᱧ᱾ ᱨᱚᱝ ᱱᱚᱢᱵᱚᱨ ᱨᱮ ᱞᱟᱜᱟᱣᱮᱱᱟ᱾ ᱵᱟᱝᱟ, ᱵᱟᱝᱟ, ᱴᱷᱤᱠᱟᱜ ᱨᱮᱜᱮ ᱞᱟᱜᱟᱣ ᱠᱟᱱᱟ᱾ ᱚᱱᱮ ᱡᱮ ᱡᱟᱦᱟᱸᱧ ᱦᱟᱹᱲᱩᱵ ᱠᱮᱫ ᱢᱮ ᱫᱚ, ᱦᱮᱸ, ᱚᱱᱟ ᱫᱚ ᱦᱟᱹᱱᱤ ᱵᱟᱠᱷᱨᱟ ᱛᱟᱦᱮᱸ ᱠᱟᱱᱟ᱾ ᱚᱦᱚ, ᱩᱱᱤ ᱵᱟᱠᱷᱨᱟ ᱮᱱ ᱟᱨ ᱤᱧ ᱵᱟᱠᱷᱨᱟ ᱮᱱ, ᱤᱧ ᱵᱟᱠᱷᱨᱟ ᱜᱮ ᱛᱟᱦᱮᱸ ᱠᱟᱱᱟ᱾ ᱦᱟᱯᱮ, ᱦᱟᱯᱮ, ᱦᱟᱯᱮ᱾ ᱟᱨ ᱵᱟᱵᱟ ᱨᱮ, ᱵᱟᱵᱟ ᱨᱮ, ᱱᱚᱣᱟ ᱵᱩᱰᱷᱤ ᱡᱟᱱᱟᱢ ᱨᱮ ᱫᱩᱞᱟᱹᱲ ᱠᱷᱟᱹᱞᱤ ᱥᱟᱨ ᱥᱟᱨᱚᱜ ᱠᱟᱱᱟ᱾ ᱫᱮᱞᱟ, ᱫᱮᱞᱟ, ᱦᱤᱡᱩᱜ ᱢᱮ, ᱤᱧ ᱫᱚᱧ ᱨᱮᱵᱮᱱ ᱜᱮᱭᱟ᱾ ᱦᱟᱯᱮ, ᱦᱟᱯᱮ, ᱤᱧ ᱪᱮᱫ ᱤᱧ ᱞᱟᱹᱭᱮᱫᱼᱟ, ᱦᱮᱸ? ᱱᱤᱛᱟᱜ ᱚᱠᱛᱚ ᱫᱚ ᱴᱷᱤᱠ ᱵᱟᱹᱱᱩᱜᱼᱟ, ᱦᱩᱭᱱᱟ? ᱟᱫᱚ ᱴᱷᱤᱠ ᱵᱟᱹᱱᱩᱜ ᱠᱷᱟᱱ, ᱟᱫᱚ ᱟᱨ ᱢᱤᱫ ᱫᱷᱟᱣ ᱤᱧ ᱦᱤᱡᱩᱜᱼᱟ ᱦᱟᱸᱜ, ᱚᱠᱛᱚ ᱧᱮᱞ ᱟᱛᱮᱫ᱾ ᱚᱱᱟ ᱠᱚᱫᱚ ᱵᱟᱝ ᱫᱚᱨᱠᱟᱨᱚᱜᱼᱟ, ᱴᱷᱤᱠ ᱚᱠᱛᱚ ᱜᱮ᱾ ᱦᱟᱹᱱᱤ ᱜᱚᱲᱚᱢ ᱦᱟᱸᱜ ᱮ ᱟᱹᱲᱤᱥᱚᱜᱼᱟᱭ᱾ ᱵᱟᱭ ᱟᱹᱲᱤᱥᱚᱜᱼᱟ, ᱩᱱᱤ ᱫᱚ ᱛᱤᱱᱟᱹᱜ ᱠᱚᱲᱟ ᱡᱩᱴᱟᱹᱣᱟᱭᱟ? ᱡᱩᱴᱟᱹᱣᱟᱭᱟ᱾ ᱟᱹᱰᱤ ᱜᱟᱱ ᱢᱮᱱᱟᱜᱼᱟ, ᱱᱤᱛᱚᱜ ᱜᱮ ᱦᱟᱞᱮ ᱦᱟᱞᱮ ᱦᱟᱨᱟ ᱟᱠᱟᱱᱟ᱾ ᱤᱧ ᱫᱚ ᱵᱤᱪᱟᱹᱨᱟ ᱟᱢ ᱜᱮᱢ ᱠᱩᱥᱤ ᱠᱟᱹᱣᱤᱧᱟ᱾ ᱨᱚᱝ ᱱᱚᱢᱵᱚᱨ ᱠᱩᱥᱤ ᱠᱟᱱᱟ᱾ ᱦᱟᱯᱮ, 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 ᱱᱟᱥᱮ, ᱱᱟᱥᱮ᱾ ᱪᱮᱫ ᱤᱧ ᱞᱟᱹᱭᱮᱫᱼᱟ, ᱦᱮᱸ? ᱦᱟᱺᱰᱤᱧ ᱠᱤᱨᱤᱧᱟᱢᱟ, ᱦᱮᱸ? ᱦᱟᱺᱰᱤ ᱟᱹᱜᱩ ᱪᱟᱞᱟᱣ ᱞᱮᱱ ᱜᱮ᱾ ᱢᱮᱥᱟ ᱠᱟᱛᱮ ᱞᱟᱝ ᱧᱩᱭᱟ᱾ ᱦᱳᱭ, ᱦᱳᱭ, ᱦᱳᱭ᱾ ᱦᱳᱭ᱾ ᱪᱟᱞᱟᱣ ᱞᱮᱱ ᱜᱤᱧ, ᱦᱮᱸ? ᱦᱮᱸ, ᱵᱟᱝᱟ, ᱵᱟᱝᱟ, ᱟᱞᱚᱢ ᱪᱟᱞᱟᱜᱼᱟ, ᱫᱮᱞᱟ ᱞᱟᱝ ᱫᱩᱞᱟᱹᱲ ᱧᱚᱜ᱾ ᱚᱠᱟ ᱡᱟᱞᱟ ᱨᱤᱧ ᱯᱷᱟᱥᱟᱣᱮᱱᱟ? ᱤᱧ ᱜᱮ ᱚᱱᱠᱟ ᱫᱚᱧ ᱵᱨᱮᱠ ᱠᱮᱜᱼᱟ, ᱟᱫᱚ ᱟᱢ ᱫᱚ ᱪᱮᱫ ᱮᱢ ᱞᱟᱹᱭᱮᱜᱼᱟ? ᱪᱮᱫ ᱰᱚᱢᱯᱷᱚᱨ ᱵᱟᱞᱟᱭ ᱵᱨᱮᱠ ᱠᱮᱜᱼᱟ? ᱰᱚᱢᱯᱷᱚᱨ ᱫᱚ ᱵᱟᱝ, ᱤᱧ ᱫᱟᱨᱮ ᱪᱮᱛᱟᱱ ᱠᱷᱚᱱ ᱪᱤᱞᱤ ᱧᱩᱨᱮᱱ ᱛᱮ ᱨᱮᱪ ᱨᱮᱪ ᱥᱟᱰᱮ᱾ ᱫᱟᱨᱮ ᱪᱮᱛᱟᱱ ᱠᱷᱚᱱ ᱪᱤᱞᱤ ᱧᱩᱨᱮᱱᱟ? ᱚᱱᱟᱛᱤᱧ ᱠᱚᱭᱚᱜ ᱨᱩᱣᱟᱹᱲ ᱠᱮᱜᱼᱟ᱾ ᱤᱧ ᱜᱤᱧ ᱵᱨᱮᱠ ᱠᱮᱜᱼᱟ, ᱟᱢ ᱧᱮᱞᱛᱮ ᱵᱩᱡᱷᱟᱹᱣ ᱠᱮᱜᱼᱟ᱾ ᱤᱧ ᱧᱮᱞᱛᱮ? ᱪᱮᱫ ᱠᱷᱟᱹᱛᱤᱨ? ᱪᱮᱫ ᱤᱧ ᱢᱮᱛᱟᱢᱟ ᱜᱚᱲᱚᱢ? ᱟᱢ ᱢᱟ ᱮᱱ ᱦᱤᱞᱳᱜ ᱮᱜᱮᱨ ᱦᱚᱴᱚ ᱠᱟᱛᱮ ᱮᱢ ᱦᱮᱡ ᱮᱱᱟ᱾ ᱦᱮᱸ᱾ ᱟᱫᱚ ᱟᱢ ᱥᱟᱞᱟᱜ ᱚᱱᱟ ᱠᱷᱟᱹᱛᱤᱨ ᱧᱟᱯᱟᱢᱚᱜ ᱵᱟᱠᱷᱨᱟᱧ ᱦᱮᱡ ᱮᱱᱟ᱾ ᱟᱢ ᱵᱟᱢ ᱨᱮᱵᱮᱱ ᱟᱠᱟᱱ ᱛᱤᱧ ᱨᱮᱵᱮᱱ ᱦᱚᱪᱚ ᱢᱮ ᱞᱟᱹᱜᱤᱫᱼᱟ᱾ ᱥᱤᱫᱷᱟᱹ ᱚᱲᱟᱜ ᱤᱧ ᱵᱚᱞᱚ ᱪᱟᱞᱟᱣᱮᱱᱟ᱾ ᱤᱧᱤᱧ ᱞᱟᱹᱭᱮᱜᱼᱟ, ᱮᱠᱞᱟ ᱨᱮ ᱦᱟᱸᱜ ᱤᱧ ᱧᱟᱢ ᱡᱚᱝᱟᱜᱼᱟ᱾ ᱟᱫᱚ ᱪᱟᱞᱟᱣ ᱠᱟᱛᱮ ᱤᱧ ᱦᱟᱹᱲᱩᱵ ᱩᱛᱟᱹᱨ ᱠᱮᱫ ᱢᱮᱭᱟ ᱯᱟᱹᱪᱷᱞᱟᱹ ᱠᱷᱚᱡ᱾ ᱦᱟᱹᱲᱩᱵ ᱩᱛᱟᱹᱨ ᱠᱤᱫᱤᱧᱟ? ᱦᱳᱭ᱾ ᱤᱧ ᱢᱟ ᱛᱚ ᱚᱲᱟᱜ ᱨᱮ ᱵᱟᱹᱧ ᱛᱟᱦᱮᱸ ᱠᱟᱱᱟ, ᱚᱠᱚᱭ ᱦᱟᱹᱲᱩᱵ ᱚᱱᱮ ᱚᱱᱟ ᱜᱮᱛᱚ ᱠᱟᱛᱷᱟ ᱢᱟ, ᱟᱯᱮ ᱩᱱᱤ ᱵᱩᱰᱷᱤᱧ ᱦᱟᱹᱲᱩᱵ ᱟᱱᱟ᱾ ᱮᱱᱟ ᱢᱟ, ᱩᱱᱤ ᱵᱩᱰᱷᱤ? ᱩᱱᱤ ᱨᱳᱢᱤᱭᱳ ᱵᱩᱰᱷᱤ᱾ ᱩᱱᱤ ᱫᱚ ᱰᱷᱮᱨ ᱛᱮᱫ ᱜᱮ ᱨᱳᱢᱤᱭᱳᱣᱟᱭ᱾ ᱰᱷᱮᱨ ᱛᱮᱫ ᱠᱷᱟᱹᱞᱤ ᱥᱮ? ᱡᱟᱦᱟᱸᱭ ᱦᱟᱲᱟᱢ ᱜᱮ ᱧᱮᱞ ᱠᱚᱣᱟ ᱥᱮ ᱨᱤᱯᱤᱴ ᱵᱟᱲᱟ᱾ ᱩᱱᱤ ᱵᱩᱰᱷᱤ ᱫᱚ ᱵᱟᱭ ᱜᱩᱡᱩᱜ ᱠᱟᱱ ᱫᱚ᱾ ᱜᱩᱡᱩᱜᱼᱟ ᱡᱩᱫᱤ ᱟᱞᱮᱭᱟᱜ ᱯᱩᱭᱥᱟᱹ ᱠᱷᱚᱨᱚᱪᱚᱜ ᱫᱚ᱾ ᱵᱷᱟᱸᱰᱟᱱ ᱮ ᱫᱚᱯᱮ ᱵᱟ᱾ ᱟᱫᱚ? ᱟᱡ ᱵᱷᱚᱛᱟ ᱴᱟᱠᱟ ᱡᱟᱦᱟᱸᱭ ᱧᱟᱢᱮᱜᱼᱟ ᱥᱮ ᱚᱱᱟ ᱛᱮᱜᱮ ᱞᱮ ᱟᱡ ᱞᱮ ᱱᱚᱜᱼᱚᱭ ᱱᱚᱰᱮ ᱠᱷᱚᱱᱮ ᱡᱟᱞ ᱨᱟᱠᱟᱵ ᱠᱤᱫᱤᱧᱟᱭ ᱜᱚᱲᱚᱢ, ᱪᱮᱫ ᱮᱢ ᱞᱟᱹᱭᱟ? ᱦᱮᱸ? ᱮ ᱱᱟ ᱯᱩᱨᱟᱹᱭ ᱨᱤᱡᱷᱟᱹᱣ ᱩᱛᱟᱹᱨ ᱠᱟᱱᱟ ᱛᱚᱵᱮ ᱩᱱᱤ ᱫᱚ᱾ ᱟᱞᱚᱢ ᱞᱟᱹᱭᱟ, ᱩᱱᱤ ᱜᱮ᱾ ᱟᱨ ᱡᱟᱦᱟᱸ ᱛᱤᱥ ᱟᱞᱚ ᱟᱢ ᱪᱟᱞᱟᱜᱼᱟ ᱥᱮ, ᱵᱟᱭ ᱵᱟᱹᱜᱤᱭᱟᱢᱟ᱾ ᱢᱟᱱᱮ ᱦᱟᱱᱛᱮ ᱠᱩᱫᱟᱹᱣ ᱤᱫᱤ ᱞᱤᱫᱤᱧᱟ᱾ ᱚᱸᱰᱮᱧ ᱮᱸᱰᱟᱜ ᱠᱮᱫᱮ ᱛᱮ ᱱᱚᱛᱮᱧ ᱫᱟᱹᱲ ᱠᱟᱜᱼᱟ, ᱟᱡ ᱫᱚ ᱦᱟᱱᱛᱮ ᱨᱮᱜᱮ ᱯᱟᱱᱛᱮ ᱵᱟᱲᱟᱧ ᱠᱟᱱᱟ᱾ ᱵᱩᱰᱷᱤ ᱦᱚᱲ ᱫᱚ ᱚᱱᱠᱟ ᱜᱮᱠᱚ ᱵᱟᱭ ᱴᱷᱤᱠᱟᱹ ᱠᱟᱣᱱᱟ᱾ ᱟᱪᱪᱷᱟ ᱜᱚᱲᱚᱢ, ᱦᱮᱸ᱾ ᱞᱟᱹᱭ ᱢᱮᱥᱮ, ᱟᱢ ᱫᱚ ᱚᱠᱟᱛᱮᱢ ᱫᱟᱹᱲ ᱟᱹᱜᱩ ᱠᱟᱜᱼᱟ? ᱚᱠᱟᱛᱮᱧ ᱫᱟᱹᱲ ᱟᱹᱜᱩ ᱠᱟᱜᱼᱟ? ᱦᱳᱭ, ᱮᱱᱮ ᱦᱤᱞᱳᱜ ᱟᱞᱟᱝ ᱢᱟᱞᱟᱝ ᱵᱨᱮᱠᱚᱯ ᱠᱮᱫ ᱫᱚ, ᱩᱱ ᱦᱤᱞᱳᱜ ᱠᱷᱚᱱ ᱜᱮ ᱢᱮᱛᱟᱜ ᱢᱮ ᱫᱚᱧ ᱥᱩᱫᱷᱟᱹᱭ ᱫᱤᱱ, ᱵᱟᱠᱷᱟᱡ ᱤᱧ ᱥᱟᱞᱟᱜ ᱟᱞᱚᱢ ᱨᱚᱯᱚᱲᱟ᱾ ᱟᱢ ᱥᱟᱞᱟᱜ ᱵᱟᱹᱧ ᱨᱚᱯᱚᱲᱟ, ᱟᱨᱦᱚᱸ ᱨᱚᱯᱚᱲ ᱥᱟᱱᱟ ᱠᱤᱫᱤᱧᱟ᱾ ᱚᱱᱟ ᱛᱚᱯᱟᱜ ᱟᱠᱟᱱ ᱥᱟᱹᱜᱟᱹᱭ ᱫᱩᱥᱨᱟᱹ ᱡᱚᱲᱟᱣ ᱥᱟᱱᱟ ᱠᱤᱫᱤᱧᱟ᱾ ᱡᱚᱲᱟᱣ ᱥᱟᱱᱟᱭᱮᱫ ᱢᱮᱭᱟ, ᱚᱱᱮ ᱚᱱᱠᱟᱢ ᱨᱚᱦᱮᱫ ᱠᱟᱱᱟ, ᱟᱨᱦᱚᱸ ᱡᱚᱲᱟᱣ ᱥᱟᱱᱟᱭᱮᱫ ᱢᱮᱭᱟ᱾ ᱟᱫᱚ ᱚᱱᱮ ᱩᱱ ᱡᱚᱠᱷᱟ ᱢᱤᱫᱴᱟᱝ ᱤᱧ ᱢᱮᱫ ᱛᱤᱧ ᱧᱮᱞ ᱠᱮᱫᱮᱭᱟ, ᱱᱤᱡᱮᱨ ᱢᱮᱫ ᱛᱮ ᱢᱤᱫᱴᱟᱝ ᱜᱤᱫᱽᱨᱟᱹᱢ ᱮᱢᱮ ᱠᱟᱫᱮᱭᱟ, ᱚᱠᱚᱭ ᱟᱫᱚᱭ ᱥᱟᱦᱟᱣ ᱫᱟᱲᱮᱭᱟᱜᱼᱟ? ᱤᱧᱮᱢ ᱠᱩᱞᱤ ᱞᱤᱫᱤᱧ ᱛᱟᱦᱮᱸᱫ, ᱚᱠᱚᱭ ᱜᱤᱫᱽᱨᱟᱹ ᱠᱟᱱᱟᱭ ᱢᱮᱱᱛᱮ᱾ ᱦᱳᱭ᱾ ᱟᱢᱟᱜ ᱤᱧ ᱜᱮ ᱨᱚᱲ ᱜᱮ ᱵᱟᱢ ᱨᱚᱲ ᱦᱚᱪᱚ ᱟᱹᱫᱤᱧᱟ᱾ ᱡᱩᱫᱤ ᱦᱚᱸ ᱤᱱᱟᱹ ᱯᱚᱨᱮᱢ ᱧᱟᱢ ᱠᱤᱫᱤᱧᱟ ᱯᱟᱹᱨᱣᱟᱹ ᱧᱩ ᱚᱠᱛᱚ, ᱚᱸᱰᱮ ᱦᱚᱸ ᱟᱢ ᱯᱟᱹᱨᱤᱢ ᱨᱟᱹᱜᱤᱭᱮᱱᱟ᱾ ᱢᱟᱲᱟᱝ ᱦᱤᱞᱳᱜ ᱤᱧᱤᱧ ᱨᱟᱹᱜᱤ ᱞᱮᱱᱟ, ᱫᱚᱥᱟᱨ ᱫᱚ ᱟᱢᱮᱢ ᱨᱟᱹᱜᱤᱭᱮᱱᱟ᱾ ᱟᱫᱚ ᱚᱠᱟ ᱞᱮᱠᱟᱨᱮ ᱚᱱᱠᱟ ᱫᱚ ᱦᱩᱭᱩᱜᱼᱟ, ᱵᱩᱡᱷᱟᱹᱣ? ᱟᱫᱚ ᱵᱟᱹᱧ ᱨᱟᱹᱜᱤᱜᱼᱟ ᱥᱮ, ᱚᱱᱠᱟᱢ ᱨᱚᱦᱮᱫ ᱠᱷᱟᱱ ᱫᱚ᱾ ᱦᱳᱭ, ᱡᱟᱦᱟᱸ ᱠᱟᱱ ᱜᱮ, ᱢᱤᱫᱴᱟᱝ ᱠᱟᱛᱷᱟᱧ ᱞᱟᱹᱭ ᱩᱛᱟᱹᱨᱟᱢ ᱠᱟᱱᱟ, ᱯᱩᱨᱟᱹᱢ ᱠᱩᱥᱤ ᱩᱛᱟᱹᱨᱚᱜᱼᱟ ᱯᱟᱞᱮ᱾ ᱠᱩᱥᱤ ᱩᱛᱟᱹᱨᱚᱜ ᱟᱹᱧ? ᱪᱮᱫ ᱠᱟᱛᱷᱟ ᱚᱱᱠᱟ ᱫᱚ ᱢᱟᱥᱮ? ᱱᱤᱦᱟᱹᱛᱤ᱾ ᱪᱮᱫ ᱠᱟᱛᱷᱟᱢ ᱞᱟᱹᱭ ᱢᱮ? ᱞᱟᱹᱭᱟᱢᱟᱹᱧ᱾ ᱦᱮᱸ? ᱱᱤᱛ ᱢᱟ ᱢᱚᱱᱮ ᱵᱟᱭ ᱫᱟᱹᱲᱮᱫ ᱛᱟᱢᱟ ᱤᱧ ᱴᱷᱮᱱ᱾ ᱵᱟᱭ ᱫᱟᱹᱲᱮᱫ ᱛᱤᱧᱟ ᱤᱧ ᱫᱚ, ᱤᱧ ᱵᱟᱢ ᱯᱟᱹᱛᱭᱟᱹᱣᱟᱹᱧᱟ᱾ ᱮ ᱜᱚᱲᱚᱢ, ᱥᱟᱹᱨᱤᱧ ᱞᱟᱹᱭᱮᱜᱼᱟ᱾ ᱥᱟᱹᱨᱤᱧ ᱞᱟᱹᱭᱮᱜᱼᱟ, ᱟᱢ ᱡᱩᱫᱤᱢ ᱨᱮᱵᱮᱱᱟ, ᱦᱮᱸ? ᱥᱮᱨᱢᱟ ᱠᱷᱚᱱ ᱪᱟᱸᱫᱚᱧ ᱛᱤᱭᱳᱜ ᱟᱹᱜᱩᱣᱟᱢᱟ᱾ ᱪᱟᱸᱫᱚ ᱴᱷᱮᱱ ᱥᱮᱴᱮᱨ ᱫᱟᱲᱮᱭᱟᱜᱼᱟ ᱛᱚ? ᱟᱹᱰᱤ ᱩᱥᱩᱞ ᱮᱱᱟ᱾ ᱚᱱᱟ ᱠᱚᱫᱚ ᱟᱞᱚᱢ ᱞᱟᱹᱭᱟ, ᱚᱱᱟ ᱯᱷᱟᱞᱛᱩ ᱠᱟᱛᱷᱟ ᱠᱚᱫᱚ᱾ ᱛᱤᱱᱟᱹᱜ ᱠᱚ ᱰᱟᱭᱞᱚᱜ ᱠᱟᱜᱼᱟ, ᱛᱤᱱᱟᱹᱜ ᱦᱚᱲ? ᱟᱹᱰᱤ ᱜᱟᱱ ᱠᱚ ᱰᱟᱭᱞᱚᱜ ᱠᱟᱜᱼᱟ ᱥᱮ? ᱟᱢ ᱡᱩᱫᱤᱢ ᱞᱟᱹᱭᱟ, ᱥᱚᱱᱟ ᱨᱮᱱᱟᱜ ᱵᱩᱨᱩᱧ ᱫᱤᱯᱤᱞ ᱟᱹᱜᱩᱣᱟᱢᱟ᱾ ᱥᱚᱱᱟ ᱨᱮᱱᱟᱜ ᱵᱩᱨᱩ? ᱛᱤᱥᱮᱢ ᱧᱮᱞ ᱟᱠᱟᱜᱼᱟ ᱥᱮ? ᱢᱮᱫ ᱛᱮᱢ ᱧᱮᱞ ᱟᱠᱟᱜᱼᱟ? ᱥᱮ ᱚᱠᱟᱨᱮ ᱢᱮᱱᱟᱜ ᱟᱠᱟᱫ ᱟᱢ ᱤᱭᱟᱹ ᱧᱮᱞ ᱠᱟᱜ ᱛᱮᱢ ᱟᱹᱜᱩᱧᱟ? ᱚᱱᱟ ᱯᱷᱟᱞᱛᱩ ᱰᱟᱭᱞᱚᱜ ᱠᱚ ᱟᱞᱚᱢ ᱢᱟᱨᱟᱣ ᱤᱧ ᱴᱷᱮᱱ᱾ ᱚᱱᱟ ᱯᱷᱟᱞᱛᱩ ᱧᱚᱜ ᱮᱱᱟ ᱵᱟ᱾ ᱟᱫᱚ ᱟᱨ ᱢᱤᱫᱴᱟᱝ ᱤᱧ ᱞᱟᱹᱭᱟ᱾ ᱟᱢ ᱪᱮᱫ ᱞᱟᱹᱭ ᱥᱟᱱᱟᱭᱮᱫ ᱢᱮ ᱚᱱᱟ ᱞᱟᱹᱭ ᱢᱮᱥᱮ᱾ ᱦᱮᱸ? ᱪᱮᱫ ᱞᱟᱹᱭ ᱥᱟᱱᱟᱭᱮᱫ ᱢᱮ ᱚᱱᱟ ᱞᱟᱹᱭ ᱢᱮ, ᱵᱟᱠᱷᱟᱱ ᱤᱧ ᱫᱩᱧ ᱪᱟᱞᱟᱜ ᱠᱟᱱᱟ᱾ ᱴᱷᱤᱠ ᱜᱮᱭᱟ, ᱛᱚᱵᱮ ᱰᱟᱭᱞᱚᱜ ᱫᱚ ᱵᱟᱹᱧ ᱢᱟᱨᱟᱣᱟ, ᱦᱮᱸ? ᱟᱢ ᱡᱩᱫᱤᱢ ᱨᱮᱵᱮᱱᱟ, ᱤᱧ? ᱦᱮᱸ᱾ ᱛᱮᱦᱮᱧ ᱜᱮ, ᱛᱮᱦᱮᱧ ᱜᱮ, ᱛᱮᱦᱮᱧ ᱜᱮ ᱟᱞᱮ ᱚᱲᱟᱜ ᱛᱤᱧ ᱤᱫᱤ ᱩᱛᱟᱹᱨ ᱢᱮᱭᱟ᱾ ᱵᱟᱨ ᱯᱮ ᱵᱚᱪᱷᱚᱨ ᱟᱢ ᱨᱮ ᱱᱚᱡᱚᱨ ᱵᱮᱠᱟᱨ ᱪᱟᱞᱟᱣ ᱮᱱᱟ᱾ ᱵᱷᱟᱜᱟᱣ ᱨᱮᱦᱚᱸ ᱵᱟᱝ ᱮᱢ ᱨᱮᱵᱮᱱ ᱞᱮᱱ᱾ ᱵᱟᱨ ᱯᱮ ᱵᱚᱪᱷᱚᱨ ᱟᱢ ᱨᱮ ᱱᱚᱡᱚᱨ ᱵᱮᱠᱟᱨ ᱪᱟᱞᱟᱣ ᱮᱱ᱾ ᱛᱤᱥ ᱠᱚᱨᱮ ᱛᱚᱢ ᱡᱟᱶᱟᱭ ᱮᱱᱟᱢ ᱜᱤᱫᱽᱨᱟᱹ ᱮᱸᱜᱟᱛᱮᱱ᱾ ᱧᱩᱨᱟᱫ ᱢᱮ ᱵᱟᱯᱞᱟ ᱫᱟᱜ, ᱡᱚᱛᱚ ᱢᱚᱱᱮ ᱛᱟᱢ ᱛᱚᱸᱵᱟᱫᱟ᱾ ᱧᱩᱨᱟᱫ ᱢᱮ ᱵᱟᱯᱞᱟ ᱫᱟᱜ, ᱡᱚᱛᱚ ᱢᱚᱱᱮ ᱛᱟᱢ ᱛᱚᱸᱵᱟᱫᱟ᱾ ᱦᱮᱸ, ᱜᱚᱲᱚᱢ᱾ ᱪᱮᱫ ᱮᱢ ᱞᱟᱹᱭᱮᱜᱼᱟ? ᱨᱮᱵᱮᱱ ᱠᱟᱱᱟᱢ ᱥᱮ ᱵᱟᱝᱟ? ᱥᱟᱹᱨᱤᱢ ᱞᱟᱹᱭᱮᱜᱼᱟ ᱛᱚ? ᱯᱩᱨᱟᱹ ᱥᱟᱹᱨᱤᱧ ᱞᱟᱹᱭ ᱩᱛᱟᱹᱨᱮᱜᱼᱟ ᱱᱚᱣᱟ ᱠᱟᱛᱷᱟ ᱫᱚ᱾ ᱟᱫᱚᱢ ᱤᱫᱤᱧ ᱠᱷᱟᱱ ᱫᱚ ᱤᱧ ᱫᱚ ᱨᱮᱵᱮᱱ ᱜᱮ ᱢᱤᱱᱟᱹᱧᱟ, ᱢᱮᱱᱠᱷᱟᱱ ᱟᱞᱚᱢ ᱮᱜᱮᱨ ᱵᱟᱲᱟᱧᱟ, ᱟᱞᱚᱢ ᱨᱚᱦᱮᱫ ᱵᱟᱲᱟᱧᱟ᱾ ᱚᱦᱚ, ᱨᱮᱵᱮᱱ ᱫᱚ ᱢᱮᱱᱟᱢᱟ᱾ ᱦᱮᱸ? ᱟᱨ ᱚᱱᱠᱟ ᱵᱟᱢ ᱨᱚᱦᱮᱫ ᱵᱟᱲᱟᱧᱟ ᱛᱚ? ᱵᱟᱝᱟ, ᱵᱟᱹᱧ ᱨᱚᱦᱮᱫ ᱢᱮᱭᱟ᱾ ᱛᱚᱵᱮ ᱫᱚᱧ ᱨᱮᱵᱮᱱ ᱜᱮᱭᱟ, ᱤᱫᱤ ᱩᱛᱟᱹᱨᱤᱧ ᱠᱷᱟᱱ ᱫᱚ᱾ ᱦᱮᱸ? ᱦᱳᱭ᱾ ᱨᱮᱵᱮᱱ ᱱᱟᱢ ᱛᱚ? ᱦᱳᱭ, ᱛᱚᱵᱮ ᱱᱚᱜᱼᱚᱭ ᱱᱚᱣᱟ ᱠᱟᱛᱷᱟ ᱵᱟᱠᱷᱨᱟ ᱜᱤᱧ ᱦᱮᱡ ᱞᱮᱱᱟ, ᱴᱷᱤᱠ ᱜᱮᱭᱟ, ᱦᱮᱸ? ᱟᱫᱚ ᱩᱱᱟᱹᱜ ᱮᱢ ᱠᱩᱥᱤᱭᱟᱹᱧ ᱠᱟᱱᱟ, ᱪᱮᱫᱟᱜ ᱚᱱᱠᱟ ᱫᱚᱢ ᱨᱚᱦᱮᱫ ᱤᱧ ᱠᱟᱱᱟ? ᱦᱳᱭ, ᱟᱫᱚ ᱚᱱᱟ ᱫᱚ ᱢᱤᱫᱴᱟᱝ ᱢᱟᱱᱮ ᱥᱤᱨᱤᱭᱟᱥ ᱩᱛᱟᱹᱨ ᱞᱮᱱᱟᱹᱧ ᱥᱮ᱾ ᱦᱳᱭ, ᱤᱭᱟᱹ, ᱜᱟᱯᱟ ᱦᱟᱸᱜ ᱤᱧ ᱥᱮᱱᱚᱜ ᱠᱟᱱᱟ ᱛᱟᱢᱤᱞᱱᱟᱰᱩ, ᱦᱮᱸ? ᱤᱫᱤ ᱟᱫᱚ ᱛᱟᱹᱞᱤᱧᱟᱢ? ᱵᱟᱝᱟ, ᱵᱟᱹᱧ ᱤᱫᱤ ᱢᱮᱭᱟ᱾ ᱵᱟᱢ ᱤᱫᱤᱧᱟ? ᱟᱫᱚ ᱠᱟᱛᱷᱟ ᱪᱷᱤᱸᱰᱟᱹᱧ ᱛᱟᱞᱟᱝᱟ᱾ ᱟᱫᱚ ᱯᱩᱭᱥᱟᱹ ᱠᱚᱧ ᱟᱹᱜᱩ ᱞᱮᱜᱮ, ᱟᱫᱚ ᱦᱟᱸᱜ ᱤᱧ ᱤᱫᱤ ᱢᱮᱭᱟ᱾ ᱱᱤᱛ ᱫᱚ ᱚᱲᱟᱜ ᱨᱩᱣᱟᱹᱲ ᱦᱟᱛᱟᱲᱚᱜ ᱢᱮ, ᱵᱩᱡᱷᱟᱹᱣ᱾ ᱚ ᱦᱚᱸ, ᱴᱷᱤᱠ ᱜᱮᱭᱟ ᱛᱚᱵᱮ᱾ ᱦᱳᱭ, ᱟᱥᱟ ᱨᱤᱧ ᱛᱟᱦᱮᱸ ᱠᱚᱜ ᱱᱤᱦᱟᱹᱛᱤ, ᱱᱤᱦᱟᱹᱛᱤ᱾ ᱥᱟᱠᱚᱢ ᱥᱤᱸᱫᱩᱨ ᱱᱤᱦᱟᱹᱛᱤ ᱟᱹᱜᱩᱭ ᱢᱮ᱾ ᱱᱤᱦᱟᱹᱛᱤ, ᱱᱤᱦᱟᱹᱛᱤ ᱤᱧ ᱟᱹᱜᱩ, ᱛᱟᱢᱤᱞᱱᱟᱰᱩ ᱨᱮᱱᱟᱜ ᱥᱟᱠᱚᱢᱤᱧ ᱟᱹᱜᱩᱣᱟᱢᱟ, ᱵᱚᱢᱵᱮ ᱠᱷᱚᱱ ᱥᱤᱸᱫᱩᱨᱤᱧ ᱟᱹᱜᱩᱣᱟᱢᱟ, ᱯᱟᱜᱽᱨᱟ ᱫᱚᱧ ᱟᱹᱜᱩᱣᱟᱢᱟ ᱦᱟᱭᱫᱨᱟᱵᱟᱫᱽ ᱠᱷᱚᱱ᱾ ᱮ ᱱᱟ, ᱥᱟᱹᱨᱤ ᱥᱮ ᱜᱚᱲᱚᱢ? ᱴᱷᱤᱠ ᱜᱮᱭᱟ ᱮᱠᱫᱚᱢ ᱛᱚᱵᱮ᱾ ᱥᱟᱹᱨᱤ᱾ ᱵᱟᱭ ᱵᱟᱭ᱾ ᱦᱳᱭ, ᱵᱟᱭ ᱵᱟᱭ᱾ ᱢᱟ ᱛᱚᱵᱮᱧ ᱪᱟᱞᱟᱜ ᱠᱟᱱᱟ, ᱦᱳᱭ᱾ ᱟᱨ ᱯᱷᱳᱱ ᱵᱟᱲᱟᱣᱟᱹᱧ ᱢᱮ, ᱦᱳᱭ ᱥᱮ? ᱱᱤᱦᱟᱹᱛᱤ, ᱱᱤᱦᱟᱹᱛᱤ᱾ ᱦᱳᱭ, ᱢᱟ ᱛᱚᱵᱮ᱾ ᱜᱚᱲᱚᱢ, I love you. ᱮ ᱱᱟ, ᱜᱚᱲᱚᱢ ᱱᱟ, ᱱᱤᱛ ᱦᱚᱲ ᱫᱚ ᱱᱟᱥᱮ ᱱᱟᱥᱮ ᱦᱚᱸᱫᱟ ᱟᱠᱟᱱ ᱜᱮ᱾ ᱮ ᱱᱟ, ᱜᱚᱲᱚᱢ ᱱᱟ, ᱰᱟᱺᱜᱩᱣᱟᱹ ᱠᱩᱲᱤ ᱜᱚᱱᱚᱯᱚᱱ ᱛᱮᱦᱚᱸ ᱨᱮᱵᱮᱱ ᱜᱮ᱾